ᱥᱟᱱᱟᱢ ᱠᱚᱜᱮ ᱡᱚᱦᱟᱨ᱾ ᱛᱮᱦᱮᱧ ᱟᱞᱮᱭᱟᱜ ᱢᱟᱨᱟᱝ ᱜᱟᱹᱰᱭᱟᱹ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱟᱯᱮ ᱫᱚ ᱚᱠᱟ ᱞᱮᱠᱟ ᱯᱮ ᱨᱚᱡᱚᱜ ᱠᱟᱱᱟ? ᱟᱞᱮ ᱢᱟ ᱟᱹᱰᱤ ᱠᱷᱟᱛᱨᱟ ᱞᱮ ᱨᱚᱡᱚᱜ ᱠᱟᱱᱟ, ᱧᱮᱞ ᱫᱟᱲᱮᱭᱟᱠᱚ ᱠᱟᱱᱟ ᱯᱮ ᱫᱷᱟᱨᱮ ᱫᱷᱟᱨᱮ ᱛᱮ᱾ ᱦᱟᱯᱮ ᱚᱱᱟ ᱥᱩᱨ ᱫᱷᱟᱨᱮ ᱠᱷᱚᱱᱟᱜ ᱤᱧ ᱫᱮᱠᱷᱟᱣ ᱟᱯᱮ ᱠᱟᱱᱟ᱾ ᱛᱮᱦᱮᱧ ᱫᱚ ᱦᱟᱹᱠᱩ ᱜᱚᱡ ᱞᱮ ᱪᱷᱩᱴᱟᱹᱣ ᱟᱠᱟᱱᱟ᱾ ᱫᱟᱹᱲ ᱟᱠᱟᱫ ᱛᱟᱵᱚᱱᱟᱹᱧ ᱱᱟᱦᱟᱜ ᱟᱹᱰᱤ ᱯᱟᱣᱟᱨ ᱛᱮ᱾ ᱵᱚᱨᱚ ᱵᱚᱛᱚᱨ ᱦᱚᱸ ᱵᱟᱹᱧ ᱵᱩᱡᱷᱟᱹᱣᱮᱫᱼᱟ, ᱞᱟᱴᱟ ᱠᱚᱦᱚᱸ ᱱᱤᱛᱚᱜ ᱫᱚ ᱵᱟᱹᱧ ᱵᱚᱛᱚᱨᱚᱜ ᱠᱟᱱᱟ ᱱᱟᱦᱟᱜ, ᱩᱱᱟᱹᱜ ᱱᱚᱰᱮ ᱦᱟᱹᱠᱩ ᱞᱮ ᱜᱚᱡᱮᱫ ᱠᱚ ᱠᱷᱟᱹᱛᱤᱨ ᱛᱮ᱾ ᱛᱟᱭᱚᱢ ᱠᱟᱜ ᱠᱚᱣᱟᱹᱧ ᱛᱟᱭᱚᱢ ᱛᱟᱭᱚᱢ ᱛᱮ᱾ ᱟᱨ ᱱᱤᱛᱚᱜ ᱫᱚ ᱱᱟᱦᱟᱜ ᱥᱟᱹᱨᱫᱤ ᱠᱚ ᱚᱨᱮᱫ ᱠᱚᱣᱟ᱾ ᱦᱟᱯᱮ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱᱟ᱾ ᱦᱳᱭ, ᱱᱩᱠᱩ ᱧᱮᱞ ᱫᱟᱲᱮᱭᱟᱠᱚ ᱠᱟᱱᱟ ᱯᱮ, ᱯᱩᱨᱟᱹ ᱡᱳᱨᱥᱳᱨ ᱠᱚ ᱪᱷᱩᱴᱟᱹᱣ ᱟᱠᱟᱱᱟ᱾ ᱛᱮᱦᱮᱧ ᱫᱚ ᱟᱹᱰᱤ ᱠᱷᱟᱛᱨᱟ ᱟᱞᱮ ᱫᱚᱞᱮ ᱨᱚᱡᱚᱜ ᱠᱟᱱᱟ ᱱᱟᱦᱟᱜ᱾ ᱟᱯᱮ ᱪᱮᱫ ᱞᱮᱠᱟ ᱯᱮ ᱨᱚᱡᱚᱜ ᱠᱟᱱᱟ, ᱟᱯᱮ ᱫᱚ ᱞᱟᱹᱭ ᱛᱟᱵᱚᱱ ᱯᱮ᱾ ᱟᱞᱮ ᱢᱟ ᱱᱚᱜᱼᱚ ᱱᱚᱝᱠᱟ ᱦᱟᱹᱠᱩ ᱜᱚᱡ ᱞᱮ ᱪᱷᱩᱴᱟᱹᱣ ᱟᱠᱟᱱᱟ᱾ ᱱᱤᱛᱚᱜ ᱦᱟᱹᱠᱩ ᱞᱮ ᱜᱚᱡ ᱠᱚᱣᱟ, ᱫᱷᱤᱱᱟᱹᱝ ᱟᱨᱦᱚᱸ ᱦᱟᱴ ᱞᱮ ᱪᱟᱞᱟᱜᱼᱟ᱾ ᱫᱷᱤᱱᱟᱹᱝ ᱥᱩᱠᱨᱤ ᱡᱤᱞ ᱠᱚ, ᱢᱮᱨᱚᱢ ᱡᱤᱞ ᱠᱚ, ᱡᱟᱦᱟᱸ ᱜᱮ ᱢᱮᱱᱟᱜ ᱟᱹᱱᱤᱡ ᱱᱟᱦᱟᱜ, ᱡᱚᱛᱚᱣᱟᱜ ᱞᱮ ᱟᱹᱜᱩ᱾ ᱪᱮᱞᱮ ᱠᱩᱢᱟᱹᱝ, ᱪᱮᱫ ᱞᱮᱠᱟ ᱵᱩᱡᱷᱟᱹᱣᱮᱫ ᱠᱚᱣᱟᱢ ᱥᱮ ᱵᱟᱝ? ᱫᱚᱢᱮ ᱜᱮ, ᱦᱮᱸ? ᱱᱤᱛᱚᱜ ᱫᱚ ᱧᱮᱞ ᱠᱚᱣᱟ ᱵᱚᱱ ᱱᱟᱦᱟᱜ, ᱛᱤᱱᱟᱹᱜ ᱜᱟᱱ ᱱᱟᱦᱟᱜ ᱵᱚᱱ ᱟᱹᱜᱩ ᱥᱮᱴᱮᱨ ᱟᱠᱟᱫ ᱠᱚᱣᱟ᱾ ᱦᱟᱱᱟ ᱢᱩᱪᱟᱹᱫ ᱦᱚᱸ ᱦᱟᱱᱮ ᱠᱚ ᱜᱚᱦᱚᱲ ᱥᱮᱴᱮᱨ ᱠᱮᱜᱼᱟ, ᱱᱚᱣᱟ ᱢᱩᱪᱟᱹᱫ ᱦᱚᱸ ᱱᱚᱜᱼᱚᱭ ᱠᱚ ᱜᱚᱦᱚᱲ ᱥᱮᱴᱮᱨ ᱠᱮᱜᱼᱟ᱾ ᱱᱤᱛᱚᱜ ᱫᱚ ᱛᱟᱞᱟ ᱨᱮ ᱱᱟᱦᱟᱜ ᱡᱟᱦᱟᱸ ᱛᱟᱦᱮᱸ ᱠᱟᱱᱟ ᱦᱟᱱᱮ, ᱚᱱᱟ ᱱᱟᱦᱟᱜ ᱵᱟᱹᱭ ᱵᱟᱹᱭ ᱛᱮ ᱜᱚᱦᱚᱲ ᱜᱚᱦᱚᱲ ᱛᱮ ᱱᱚᱛᱮ ᱠᱩᱲᱟᱹ ᱥᱮᱱ ᱱᱟᱦᱟᱜ ᱠᱚ ᱞᱟᱜᱟᱣᱟ᱾ ᱱᱚᱡᱚᱨ ᱧᱚᱜ ᱠᱚᱣᱟ, ᱩᱱᱠᱩ ᱚᱱᱛᱮ ᱨᱮᱦᱚᱸ ᱠᱚ ᱪᱷᱩᱴᱟᱹᱣ ᱟᱠᱟᱱ ᱜᱮᱭᱟ᱾ ᱩᱱᱠᱩ ᱡᱩᱢ ᱧᱚᱜ ᱠᱟᱛᱮ ᱤᱧ ᱫᱮᱠᱷᱟᱣ ᱟᱯᱮ ᱠᱟᱱᱟ ᱩᱱᱠᱩ᱾ ᱢᱟ ᱦᱟᱲᱟᱢ, ᱚᱠᱟ ᱞᱮᱠᱟ ᱯᱮᱢ? ᱚᱠᱟ ᱞᱮᱠᱟ ᱚᱨᱮᱫ ᱢᱮ? ᱚᱨ ᱠᱟᱱᱟᱢ? 1 ᱠᱤᱞᱳ᱾ ᱢᱤᱫ ᱫᱷᱟᱣ ᱚᱨ ᱨᱮᱫᱚ ᱱᱤᱱᱟᱹᱜ ᱠᱚ ᱯᱟᱲᱟᱣ ᱟᱠᱟᱱᱟ᱾ ᱪᱮᱞᱮ ᱦᱟᱲᱟᱢ ᱮᱢ ᱛᱟᱭᱚᱢᱮᱱ ᱫᱚ? ᱚ ᱦᱚᱸ᱾ ᱢᱟᱱᱛᱨᱤ ᱩᱛᱟᱹᱨᱮᱢ ᱥᱮᱴᱮᱨ ᱞᱟᱜᱼᱟ? ᱥᱩᱠᱨᱤ ᱡᱤᱞ ᱵᱮᱵᱚᱥᱛᱟ ᱥᱮ ᱠᱟᱹᱢᱤ ᱨᱮ? ᱚᱱᱟ ᱠᱚ ᱪᱟᱜᱟᱲ ᱟᱬᱜᱚᱭᱟ᱾ ᱟᱭᱳ ᱛᱟᱹᱞᱤᱧ ᱫᱚ ᱟᱲᱟᱜ ᱞᱤᱧ ᱛᱤᱭᱳᱜ ᱠᱮᱜᱼᱟ, ᱥᱤᱧ ᱟᱲᱟᱜ ᱞᱤᱧ ᱛᱤᱭᱳᱜ ᱠᱮᱜᱼᱟ ᱚᱸᱰᱮᱱᱟᱜ, ᱦᱟᱱᱮ ᱤᱧ ᱫᱮᱡ ᱞᱮᱱ ᱛᱟᱦᱮᱸᱫ ᱤᱧ᱾ ᱟᱨ ᱛᱤᱭᱳᱜ ᱟᱬᱜᱚ ᱠᱟᱛᱮ ᱤᱧ ᱫᱮᱡ ᱮᱱᱟᱹᱧ, ᱛᱤᱭᱳᱜ ᱠᱮᱜ ᱟᱹᱧ, ᱟᱭᱳᱭ ᱦᱟᱞᱟᱝ ᱠᱮᱜᱼᱟ, ᱟᱡ ᱱᱤᱛᱚᱜ ᱫᱚ ᱚᱸᱰᱮ ᱵᱟᱪᱷᱟᱣᱮᱜᱼᱟᱭ, ᱥᱟᱞᱟ ᱠᱟᱱᱟᱭ᱾ ᱟᱨ ᱫᱩᱲᱩᱵ ᱟᱠᱟᱱᱟᱞᱤᱧ ᱟᱲᱮ ᱨᱮ᱾ ᱟᱨ ᱱᱚᱣᱟ ᱫᱚ ᱱᱟᱦᱟᱜ ᱠᱟᱹᱢᱤ ᱫᱤᱱ ᱛᱮᱫᱚ ᱱᱟᱦᱟᱜ ᱱᱚᱰᱮ ᱫᱚ ᱪᱚᱯᱚᱨ ᱯᱚᱪᱚᱨ ᱱᱟᱦᱟᱜ ᱞᱚᱥᱚᱫ ᱪᱟᱵᱟᱜᱼᱟ ᱵᱟᱭᱳ᱾ ᱱᱚᱝᱠᱟ ᱛᱮ ᱦᱤᱡᱩᱜ ᱥᱮᱱᱚᱜ ᱯᱩᱨᱟᱹ ᱛᱷᱚᱯᱟ ᱛᱮᱢ ᱵᱚᱞᱚᱱᱟ ᱱᱟᱦᱟᱜ ᱞᱚᱥᱚᱫ᱾ ᱠᱟᱫᱚ ᱜᱮ ᱠᱟᱫᱚ ᱟᱞᱮ ᱫᱚ ᱟᱫᱚ᱾ ᱥᱟᱵᱡᱟ ᱥᱟᱵᱡᱟ ᱟᱲᱟᱜ ᱟᱹᱰᱤ ᱢᱚᱡᱽ᱾ ᱱᱚᱣᱟ ᱫᱚ ᱜᱮᱫ ᱞᱩᱛᱩᱭ ᱞᱩᱛᱩᱭ ᱠᱟᱛᱮᱫ ᱟᱞᱚᱢ ᱟᱹᱨᱩᱵᱟ, ᱟᱹᱨᱩᱵ ᱠᱟᱛᱮᱫ ᱜᱮ ᱜᱮᱫ ᱢᱮ ᱟᱨ ᱫᱟᱜ ᱠᱟᱹᱴᱤᱡ ᱵᱟᱥᱟᱝ ᱧᱚᱜ ᱠᱟᱛᱮᱫ ᱠᱚᱦᱨᱟ ᱜᱚᱫ ᱠᱟᱜ ᱢᱮ, ᱨᱟᱹᱥᱩᱱ ᱠᱚᱴᱮᱡ ᱧᱚᱜᱟᱜ ᱢᱮ ᱟᱨ ᱵᱮᱨᱮᱞ ᱢᱟᱹᱨᱤᱪ, ᱦᱩᱲᱩ ᱢᱟᱹᱨᱤᱪ ᱥᱟᱞᱟᱜ ᱡᱚᱢ ᱢᱮ, ᱯᱩᱨᱟᱹ ᱡᱷᱟᱠᱟᱥ᱾ ᱛᱩᱠᱟᱹ ᱱᱚᱜ ᱱᱚᱰᱮ ᱜᱮᱠᱚ ᱨᱟᱜᱮᱜᱼᱟ ᱪᱮᱬᱮ ᱠᱟᱹᱴᱤᱡ ᱠᱚ᱾ ᱫᱟᱭᱟ ᱜᱮᱠᱚ ᱨᱟᱜᱮᱜᱼᱟ᱾ ᱦᱚᱞᱟ ᱢᱟᱦᱟᱸᱫᱮᱨ ᱵᱟᱛᱭᱟ ᱫᱚ ᱵᱟᱝᱟ, ᱦᱚᱭ ᱠᱮᱜᱼᱟᱭ, ᱡᱟᱫᱟ ᱧᱚᱜ ᱜᱮ ᱦᱚᱭ ᱠᱮᱜᱼᱟᱭ᱾ ᱮᱸᱜᱟᱛ ᱫᱚ ᱩᱱᱠᱩ ᱜᱤᱫᱽᱨᱟᱹ ᱠᱚ ᱨᱟᱜᱮᱫ ᱛᱟᱭᱟ, ᱪᱮᱬᱮ ᱦᱚᱯᱚᱱ ᱠᱚ ᱨᱟᱜᱮᱜᱼᱟ᱾ ᱟᱵᱚᱣᱟᱜ ᱚᱲᱟᱜ ᱛᱟᱵᱚᱱ ᱫᱚ ᱱᱚᱜᱼᱚ ᱱᱚᱝᱠᱟ ᱦᱳᱭ, ᱧᱮᱞ ᱠᱟᱜ ᱯᱮ᱾ ᱟᱹᱰᱤ ᱜᱟᱱ ᱜᱮᱯᱮ ᱧᱮᱞ ᱠᱟᱜᱼᱟ, ᱟᱫᱚ ᱮᱱᱦᱚᱸ ᱜᱮ ᱫᱚᱦᱲᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ᱾ ᱠᱷᱟᱹᱡᱟᱹᱲᱤ ᱱᱚᱣᱟ ᱥᱤᱛᱩᱝ ᱨᱮ ᱵᱟᱝ, ᱵᱟᱭ ᱜᱟᱯᱟᱱ ᱠᱟᱱᱟ᱾ ᱱᱚᱜᱼᱚᱭ ᱡᱚᱢᱮᱜᱼᱟ ᱵᱚᱱ ᱱᱟᱦᱟᱜ᱾ ᱟᱹᱞᱤᱧ ᱫᱚ ᱱᱚᱰᱮ ᱟᱭᱳ ᱥᱟᱞᱟᱜ ᱡᱚᱢᱮᱜᱼᱟ ᱞᱤᱧ ᱠᱷᱟᱱᱴᱟᱲ᱾ ᱦᱚᱞᱟ ᱫᱚ ᱥᱤᱯᱤᱭᱟᱛᱮ ᱞᱤᱧ ᱡᱚᱢ ᱠᱮᱜᱼᱟ, ᱠᱷᱟᱹᱡᱟᱹᱲᱤ ᱥᱟᱞᱟᱜ ᱩᱱᱟᱹᱜ ᱢᱚᱡᱽ ᱵᱟᱭ ᱵᱩᱡᱷᱟᱹᱜ ᱠᱟᱱᱟ᱾ ᱦᱮᱸᱥᱮ? ᱦᱳᱭ, ᱛᱟᱨᱟ ᱞᱟᱡ ᱜᱚᱰᱚ ᱜᱚᱰᱚᱜ ᱠᱟᱱᱟ᱾ ᱟᱫᱚ ᱯᱟᱨᱟᱵᱽ ᱨᱮᱫᱚ ᱠᱚ ᱡᱚᱢ ᱜᱮᱭᱟ, ᱜᱚᱰᱚ ᱜᱚᱰᱚᱜ ᱨᱮᱦᱚᱸ ᱟᱨ ᱟᱨᱮᱡ ᱨᱮᱦᱚᱸᱢ ᱟᱨ ᱯᱟᱹᱥᱤᱨ ᱨᱮᱦᱚᱸ ᱟᱢ ᱫᱚ ᱡᱚᱢ ᱢᱮᱜᱮ᱾ ᱵᱚᱭᱦᱟ ᱠᱚ, ᱧᱮᱞ ᱧᱚᱜ ᱠᱟᱛᱮ ᱠᱷᱟᱱᱴᱟᱲ ᱵᱤᱞᱤ ᱠᱚ ᱛᱟᱵᱚᱱ ᱡᱚᱢ ᱯᱮ, ᱯᱟᱹᱥᱤᱨ ᱮᱢᱟᱱᱟᱯᱮ᱾ ᱟᱞᱮ ᱫᱚᱞᱮ ᱯᱟᱹᱥᱤᱨᱮᱫ ᱜᱮᱭᱟ᱾ ᱤᱧᱤᱧ ᱯᱟᱹᱥᱤᱨ ᱠᱮᱜᱼᱟ ᱜᱚᱴᱟ ᱧᱤᱫᱟᱹ᱾ ᱟᱢ ᱫᱚ ᱢᱚᱡᱟ᱾ ᱤᱧ ᱦᱚᱞᱟᱧ ᱡᱚᱢ ᱪᱟᱵᱟ ᱜᱚᱫ ᱠᱟᱜᱼᱟ᱾ ᱱᱚᱜᱼᱚᱭ ᱛᱚ ᱞᱤᱧ ᱰᱤᱱᱟᱨ ᱞᱤᱧ ᱟᱹᱜᱩ ᱠᱟᱜᱼᱟ᱾ ᱵᱚᱛᱚᱨ ᱵᱚᱛᱚᱨ ᱞᱤᱧ ᱡᱚᱢᱮᱜᱼᱟ, ᱰᱷᱮᱨ ᱫᱚ ᱵᱟᱹᱞᱤᱧ ᱡᱚᱢᱮᱜᱼᱟ᱾ ᱡᱚᱢ ᱢᱮ, ᱡᱚᱢ ᱢᱮ᱾ ᱟᱨ ᱦᱚᱞᱟ ᱢᱟ ᱱᱟᱦᱟᱜ ᱵᱚᱱ ᱯᱟᱨᱟᱵᱽ ᱮᱱᱟ, ᱛᱚ ᱛᱮᱦᱮᱧ ᱢᱟ ᱱᱟᱦᱟᱜ ᱨᱚᱡᱚ ᱥᱚᱝᱠᱨᱟᱱᱛᱤ ᱠᱟᱱᱟ᱾ ᱛᱚ ᱟᱞᱮ ᱫᱚ ᱦᱚᱞᱟᱱᱟᱜ ᱯᱟᱨᱟᱵᱽ ᱠᱚᱜᱮᱞᱮ ᱢᱟᱱᱟᱣ ᱵᱟᱛᱟᱣᱮᱜᱼᱟ᱾ ᱛᱮᱦᱮᱧ ᱫᱚ ᱩᱱᱟᱹᱜ ᱚᱱᱠᱟ ᱦᱚᱸ ᱢᱟᱱᱮ ᱢᱤᱫ ᱫᱷᱟᱣ ᱛᱮ ᱵᱟᱝ ᱡᱚᱢᱚᱜᱚᱜ ᱠᱟᱱᱟ ᱪᱮ, ᱟᱹᱜᱩ ᱠᱟᱛᱮᱢ ᱵᱷᱮᱜᱟᱨ ᱠᱟᱜᱼᱟ᱾ ᱚᱱᱟ ᱠᱷᱟᱹᱛᱤᱨ ᱛᱮ ᱛᱮᱦᱮᱧ ᱫᱚ ᱠᱷᱟᱹᱞᱤ ᱥᱟᱨᱮᱡ ᱵᱟᱨᱮᱡ ᱠᱚᱛᱮ ᱜᱮᱞᱮ ᱯᱟᱨᱟᱵᱚᱜ ᱠᱟᱱᱟᱞᱮ᱾ ᱟᱨ ᱪᱮᱫ ᱤᱧ ᱞᱟᱹᱭᱟ, ᱩᱫᱽᱜᱟᱹᱨ ᱠᱟᱱᱟ ᱵᱟ ᱪᱮ, ᱡᱟᱦᱳ ᱢᱤᱫᱴᱟᱝ ᱠᱟᱛᱷᱟ ᱡᱮ ᱩᱫᱽᱜᱟᱹᱨ ᱨᱮᱦᱚᱸ ᱥᱤᱛᱩᱝ ᱨᱮᱦᱚᱸ ᱟᱨ ᱱᱚᱜᱼᱚᱭ ᱡᱚ ᱵᱟᱛᱭᱟ ᱵᱟᱛᱭᱟ ᱟᱸᱡᱚᱢ ᱞᱮᱱ ᱛᱟᱦᱮᱸᱫ ᱧᱮᱞᱟ᱾ ᱛᱚ ᱩᱫᱽᱜᱟᱹᱨ ᱥᱤᱛᱩᱝ ᱤᱱᱟᱹ ᱵᱷᱤᱛᱨᱤ ᱨᱮ ᱨᱚᱡᱚ ᱞᱮᱠᱟᱱ ᱯᱟᱨᱟᱵᱽ ᱚᱱᱟ ᱟᱵᱚ ᱥᱩᱨᱩᱠᱷᱩᱨᱩ ᱨᱮᱵᱚᱱ ᱯᱟᱞᱚᱱ ᱠᱮᱫ ᱛᱟᱵᱚᱱᱟ᱾ ᱟᱨ ᱛᱮᱦᱮᱧᱟᱜ ᱯᱟᱨᱟᱵᱽ ᱫᱚ ᱱᱟᱦᱟᱜ ᱟᱞᱮ ᱫᱚ ᱠᱟᱹᱴᱤᱡ ᱢᱚᱡᱽ ᱧᱚᱜ ᱜᱮ ᱦᱩᱭ ᱟᱠᱟᱱᱟ᱾ ᱵᱟᱵᱟ ᱛᱟᱹᱠᱤᱱ ᱦᱚᱸᱠᱤᱱ ᱧᱩ ᱵᱟᱲᱟ ᱠᱟᱛᱮᱫ ᱠᱤᱱ ᱵᱩᱞ ᱟᱠᱟᱱ ᱛᱮ ᱩᱱᱠᱤᱱ ᱟᱹᱠᱤᱱᱟᱜ ᱵᱮᱥᱛᱚ ᱨᱮ ᱢᱮᱱᱟᱜ ᱟᱠᱟᱫ ᱠᱤᱱᱟ ᱩᱱᱠᱤᱱ᱾ ᱛᱟᱨᱯᱚᱨᱮ ᱟᱹᱞᱤᱧ, ᱤᱧ ᱟᱨ ᱟᱭᱳ, ᱟᱹᱞᱤᱧ ᱦᱚᱸ ᱱᱚᱜᱼᱚ ᱱᱚᱝᱠᱟ ᱠᱷᱟᱱᱴᱟᱲ ᱠᱚᱥᱟ ᱠᱚ ᱵᱤᱞᱤ ᱠᱚ ᱡᱚᱢ ᱠᱮᱜᱼᱟ ᱞᱤᱧ ᱱᱚᱜᱼᱚ ᱱᱚᱝᱠᱟ᱾ ᱡᱟᱫᱟ ᱫᱚ ᱵᱟᱹᱞᱤᱧ ᱡᱚᱢᱮᱜᱼᱟ ᱵᱷᱟᱹᱭ, ᱵᱚᱛᱚᱨ ᱛᱮ᱾ ᱥᱚᱠᱛᱚᱢ ᱡᱚᱢ ᱞᱮᱠᱷᱟᱱ ᱫᱚ ᱵᱟᱲᱟᱭ ᱜᱮᱭᱟ ᱯᱮ ᱦᱟᱞᱚᱛ ᱪᱮᱫ ᱦᱩᱭᱩᱜᱼᱟ ᱢᱮᱱᱛᱮ᱾ ᱛᱮᱦᱮᱧᱟᱜ ᱵᱷᱤᱰᱤᱭᱳ ᱫᱚ ᱛᱟᱦᱮᱸ ᱠᱟᱱ ᱛᱟᱦᱮᱸᱫ᱾